ᱯᱩᱭᱞᱩ ᱨᱮ ᱥᱟᱱᱟᱢ ᱠᱚᱜᱮ ᱥᱟᱹᱜᱩᱱ ᱡᱚᱦᱟᱨ, ᱡᱚᱛᱚ ᱠᱚᱜᱮ ᱥᱟᱹᱜᱩᱱ ᱫᱟᱨᱟᱢ᱾ ᱤᱧ ᱜᱮ ᱢᱩᱱᱟᱹ ᱢᱟᱨᱰᱤ, ᱟᱨ ᱛᱮᱦᱮᱧ ᱫᱚ ᱱᱟᱦᱟᱜ ᱟᱹᱰᱤ ᱧᱩᱛ ᱧᱩᱛ ᱵᱞᱚᱜ ᱵᱚᱱ ᱵᱮᱱᱟᱣᱮᱫᱼᱟ᱾ ᱟᱨ ᱡᱤᱞ ᱡᱚᱢ ᱥᱮᱫ ᱵᱚᱱ ᱦᱮᱡ ᱟᱠᱟᱱᱟ᱾ ᱡᱤᱞ ᱡᱚᱢ ᱫᱚ ᱵᱟᱝ, ᱫᱚᱥᱚᱱ᱾ ᱟᱨ ᱟᱹᱛᱩ ᱧᱩᱛᱩᱢ ᱫᱚ ᱦᱩᱭᱩᱜ ᱠᱟᱱᱟ ᱡᱤᱭᱟᱹᱲᱫᱟ, ᱯᱚᱧᱪᱟᱭᱮᱛ ᱫᱚ ᱦᱩᱭᱩᱜ ᱠᱟᱱᱟ ᱟᱥᱱᱟ᱾ ᱟᱨ ᱡᱤᱭᱟᱹᱲᱫᱟ ᱜᱮ ᱱᱟᱦᱟᱜ ᱵᱚᱱ ᱦᱮᱡ ᱥᱮᱴᱮᱨ ᱟᱠᱟᱱᱟ ᱧᱩᱛ ᱧᱩᱛ ᱜᱮ᱾ ᱟᱨ ᱫᱮᱞᱟ ᱵᱚᱱ ᱵᱚᱞᱚ ᱤᱫᱤ ᱞᱮᱱ ᱜᱮᱵᱚᱱ᱾ ᱟᱨ ᱱᱚᱰᱮ ᱫᱚ ᱱᱟᱦᱟᱜ ᱫᱟᱹᱭ ᱦᱚᱲᱮ ᱡᱟᱶᱟᱭ ᱟᱠᱟᱱᱟ, ᱟᱫᱚ ᱚᱸᱰᱮ ᱜᱮᱵᱚᱱ ᱦᱮᱡ ᱥᱮᱴᱮᱨ ᱟᱠᱟᱱᱟ᱾ ᱟᱨ ᱱᱩᱠᱩ ᱠᱚᱫᱚ ᱟᱞᱮ ᱨᱮᱱ ᱠᱟᱹᱞᱩ ᱯᱮᱲᱟ ᱠᱟᱱᱟ ᱠᱚ ᱱᱟᱦᱟᱜ᱾ ᱵᱚᱭᱦᱟ, ᱱᱚᱰᱮ ᱫᱚ ᱱᱟᱦᱟᱜ ᱚᱠᱟ ᱞᱮᱠᱟ ᱯᱮᱲᱟ ᱫᱚ ᱛᱟᱹᱵᱤᱱ? ᱦᱮᱸ? ᱞᱟᱹᱭ ᱧᱚᱜ ᱵᱤᱱ᱾ ᱢᱟ ᱫᱚ ᱫᱷᱚᱨᱟᱭ ᱞᱮᱢ ᱪᱮ ᱵᱟᱝ ᱟᱞᱮ ᱜᱮ, ᱢᱟ ᱵᱟᱠᱷᱟᱱ᱾ ᱚᱲᱟᱜ ᱨᱮᱫᱚ ᱱᱟᱦᱟᱜ ᱡᱚᱦᱟᱨ ᱵᱟᱲᱟᱣᱟᱫ ᱵᱚᱱᱟ ᱠᱚ, ᱟᱨ ᱠᱚᱨᱮᱱᱴ ᱵᱟᱭ ᱛᱟᱦᱮᱸ ᱞᱮᱱᱟ ᱚᱱᱟ ᱵᱤᱪ ᱨᱮ᱾ ᱟᱨ ᱱᱤᱛᱚᱜ ᱠᱚᱨᱮᱱᱴ ᱠᱚ ᱦᱮᱡ ᱵᱟᱲᱟ ᱠᱟᱛᱮ ᱱᱤᱛᱚᱜ ᱱᱟᱦᱟᱜ ᱴᱚᱞᱟ ᱠᱚᱵᱚᱱ ᱫᱟᱬᱟ ᱧᱚᱜᱟ ᱧᱩᱛ ᱧᱩᱛ᱾ ᱟᱫᱚ ᱤᱱᱟᱹ ᱯᱚᱨᱮ ᱫᱚ ᱱᱟᱦᱟᱜ ᱡᱚᱢ ᱵᱟᱲᱟ ᱠᱟᱛᱮ ᱨᱩᱣᱟᱹᱲ ᱟᱵᱚᱱ᱾ ᱟᱨ ᱥᱟᱡᱟᱣ ᱠᱚ ᱱᱟᱦᱟᱜ ᱵᱟᱹᱧ ᱫᱮᱠᱷᱟᱣ ᱫᱟᱲᱮᱭᱟᱯᱮ ᱠᱟᱱᱟ ᱛᱮᱦᱮᱧ ᱢᱟ ᱱᱚᱜᱼᱚ ᱱᱚᱝᱠᱟ ᱧᱩᱛ ᱧᱩᱛ ᱜᱮ, ᱚᱱᱟ ᱤᱫᱤ ᱛᱮ ᱥᱟᱡᱟᱣ ᱫᱮᱠᱷᱟᱣ ᱦᱚᱸ ᱵᱟᱭ ᱜᱟᱱᱚᱜ ᱠᱟᱱᱟ᱾ ᱟᱨ ᱵᱟᱭ ᱧᱮᱞ ᱧᱟᱢᱚᱜ ᱫᱚ ᱧᱮᱞ ᱧᱟᱢᱚᱜ, ᱫᱟᱬᱟ ᱵᱟᱲᱟ ᱧᱚᱜ ᱞᱮᱜᱮ ᱵᱚᱱ᱾ ᱮᱱᱛᱮ ᱨᱮᱦᱚᱸ ᱡᱩᱫᱤ ᱡᱟᱦᱟᱸ ᱠᱚᱨᱮ ᱱᱟᱦᱟᱜ ᱫᱷᱚᱨᱟᱜᱼᱟ, ᱮᱱᱠᱷᱟᱱ ᱫᱚ ᱱᱟᱦᱟᱜ ᱤᱧ ᱫᱮᱠᱷᱟᱣ ᱟᱯᱮ ᱜᱮᱭᱟ ᱛᱟᱵᱚᱱ᱾ ଏଇଟା ବହୁତ ବ୍ୟସ୍ତରେ ଅଛି ରେ, ଗାଁରେ ପ୍ରୋଗ୍ରାମ ଅଛି, ଗାଁରେ ଗୋଟେ ପ୍ରୋଗ୍ରାମ ଅଛି। ᱪᱮᱫ ᱮᱢ ᱪᱤᱠᱟᱹᱭᱟ? ᱱᱚᱰᱮ ᱫᱚ ᱱᱟᱦᱟᱜ ᱱᱩᱭ ᱵᱚᱭᱦᱟ ᱫᱟᱹᱭ ᱡᱟᱶᱟᱭ ᱟᱠᱟᱱᱟᱭ᱾ ᱡᱟᱶᱟᱭ ᱟᱠᱟᱱᱟ ᱱᱚᱰᱮ᱾ ᱟᱫᱚ ᱚᱸᱰᱮ ᱜᱮᱵᱚᱱ ᱦᱮᱡ ᱞᱮᱱᱟ ᱛᱟᱦᱮᱸᱫ, ᱟᱨ ᱥᱟᱡᱟᱣ ᱠᱚᱢᱟ ᱩᱱᱟᱹᱜ ᱧᱤᱫᱟᱹᱭᱮᱱ ᱫᱚ, ᱚᱱᱟ ᱤᱫᱤ ᱛᱮ ᱱᱟᱦᱟᱜ ᱵᱮᱥ ᱴᱷᱤᱠ ᱵᱟᱵᱚᱱ ᱫᱮᱠᱷᱟᱣ ᱫᱟᱲᱮᱭᱟᱫ ᱵᱚᱱᱟ᱾ ᱟᱫᱚ ᱪᱮᱫ ᱦᱚᱸ ᱵᱟᱝ ᱠᱟᱱᱟ, ᱢᱚᱡᱟ ᱫᱚ ᱢᱚᱡᱟᱜ ᱠᱟᱱ ᱜᱮᱭᱟ᱾ ᱟᱨ ᱱᱤᱛᱚᱜ ᱱᱟᱦᱟᱜ ᱠᱚᱨᱮᱱᱴ ᱵᱟᱹᱱᱩᱜ ᱤᱫᱤ ᱛᱮ ᱱᱟᱦᱟᱜ ᱟᱨᱦᱚᱸ ᱡᱟᱹᱥᱛᱤ ᱠᱟᱹᱡ ᱯᱨᱚᱵᱞᱮᱢ ᱧᱚᱜ ᱠᱟᱱᱟ ᱵᱚᱱ, ᱟᱨ ᱵᱟᱠᱷᱟᱱ ᱫᱚ ᱠᱚᱨᱮᱱᱴ ᱛᱟᱦᱮᱸ ᱫᱚ ᱟᱹᱰᱤ ᱢᱚᱡᱟᱜ ᱠᱟᱱᱟ ᱛᱟᱦᱮᱸᱫ᱾ ᱮᱱᱮᱡ ᱠᱟᱱᱟ ᱠᱚ ᱛᱟᱦᱮᱸᱫ, ᱟᱞᱮ ᱥᱮᱴᱮᱨ ᱵᱟᱲᱟ ᱛᱮᱜᱮ ᱠᱚ ᱩᱴᱷᱟᱹᱣ ᱮᱱᱟ ᱪᱮ᱾ ᱟᱨ ᱱᱤᱛᱚᱜ ᱫᱚ ᱛᱚᱵᱮ ᱟᱵᱚ ᱦᱚᱸ ᱵᱟᱹᱭ ᱵᱟᱹᱭ ᱛᱮ ᱚᱲᱟᱜ ᱥᱮᱫ ᱵᱚᱱ ᱨᱩᱣᱟᱹᱲᱟ᱾ ᱥᱟᱱᱟᱢ ᱠᱚᱜᱮ ᱥᱟᱹᱜᱩᱱ ᱥᱮᱛᱟᱜ᱾ ᱦᱚᱞᱟᱱᱟᱜ ᱵᱞᱚᱜ ᱢᱟ ᱵᱟᱵᱚᱱ ᱢᱩᱪᱟᱹᱫ ᱞᱮᱜᱼᱟ, ᱟᱨ ᱛᱮᱦᱮᱧ ᱱᱟᱦᱟᱜ ᱵᱞᱚᱜ ᱫᱚᱵᱚᱱ ᱢᱩᱪᱟᱹᱫᱮᱜᱼᱟ᱾ ᱟᱨ ᱥᱮᱛᱟᱜ ᱨᱮᱜᱮ ᱱᱤᱛᱚᱜ ᱫᱚ ᱠᱟᱹᱢᱤ ᱥᱮᱱ ᱪᱟᱞᱟᱜ ᱦᱩᱭᱩᱜ ᱞᱟᱹᱜᱤᱫ, ᱟᱨ ᱫᱟᱠᱟ ᱠᱚ ᱞᱤᱧ ᱟᱹᱜᱩᱱ ᱠᱟᱱᱟ᱾ ᱪᱮᱫ ᱩᱛᱩ ᱞᱮ ᱟᱹᱜᱩ? ᱦᱮᱸ? ᱪᱮᱫ ᱩᱛᱩ? ᱯᱮᱸᱭᱟᱡᱽ ᱟᱲᱟᱜ᱾ ᱯᱮᱸᱭᱟᱡᱽ ᱟᱲᱟᱜ᱾ ᱟᱨ ᱦᱚᱞᱟ ᱫᱚ ᱵᱤᱞᱟᱹᱛᱤ ᱠᱚ ᱥᱚᱲᱮ ᱞᱟᱜᱼᱟ᱾ ᱦᱮᱡ ᱮᱱᱟ ᱵᱚᱱ, ᱚᱸᱰᱮ ᱢᱟ ᱵᱟᱵᱚᱱ ᱡᱚᱢ ᱛᱚᱨᱟ ᱞᱟᱜᱼᱟ᱾ ᱟᱨ ᱦᱮᱡ ᱠᱟᱛᱮ ᱜᱮᱵᱚᱱ ᱡᱚᱢ ᱠᱮᱜᱼᱟ, ᱞᱮᱴ ᱤᱫᱤ ᱜᱚᱫ ᱱᱟᱵᱚᱱ ᱤᱱᱟᱹ ᱛᱮᱜᱮ, ᱟᱨ ᱵᱞᱚᱜ ᱦᱚᱸ ᱵᱟᱹᱞᱤᱧ ᱢᱩᱪᱟᱹᱫ ᱞᱟᱜᱼᱟ ᱦᱚᱞᱟ ᱫᱚ᱾ ᱚᱱᱟ ᱤᱫᱤ ᱛᱮ ᱱᱟᱦᱟᱜ ᱛᱮᱦᱮᱧ ᱵᱚᱱ ᱢᱩᱪᱟᱹᱫ ᱠᱟᱜ ᱠᱟᱱᱟ᱾ ᱛᱮᱦᱮᱧ ᱫᱚ ᱪᱷᱩᱴᱤ ᱜᱮᱭᱟ ᱠᱟᱹᱢᱤ᱾ ᱵᱟᱹᱦᱩ ᱛᱟᱠᱚ ᱫᱚ ᱚᱲᱟᱜ ᱨᱮᱜᱮ ᱠᱚ ᱠᱟᱹᱢᱤ ᱠᱟᱱᱟ ᱛᱟᱦᱮᱸᱫ᱾ ᱚᱱᱮ ᱡᱟᱦᱟᱸ ᱧᱮᱞᱚᱜ ᱠᱟᱱᱟ, ᱚᱱᱟ ᱠᱚ ᱵᱮᱱᱟᱣᱮᱫ ᱠᱚ ᱵᱟᱛᱷᱨᱩᱢ ᱵᱟᱠᱷᱨᱟ᱾ ᱱᱚᱣᱟ ᱫᱚ ᱫᱟᱠᱟ ᱠᱚᱠᱚ ᱞᱩ ᱨᱮᱰᱤᱭᱮᱫ ᱵᱚᱱᱟ, ᱡᱚᱢᱟᱵᱚᱱ ᱟᱨ ᱠᱟᱹᱢᱤ ᱵᱚᱱ ᱪᱟᱞᱟᱜᱼᱟ ᱤᱱᱟᱹ ᱯᱚᱨᱮ ᱫᱚ᱾ ᱟᱨ ᱛᱮᱦᱮᱧᱟᱜ ᱵᱞᱚᱜ ᱫᱚ ᱱᱟᱦᱟᱜ ᱱᱚᱰᱮ ᱜᱮᱞᱤᱧ ᱢᱩᱪᱟᱹᱫᱮᱜᱼᱟ᱾ ᱢᱟ ᱛᱚᱵᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ, ᱵᱟᱭ ᱵᱟᱭ᱾ ᱫᱟᱠᱟᱭ ᱪᱚᱸᱫᱟᱭᱮᱫᱼᱟ ᱱᱚᱰᱮ ᱫᱚ ᱵᱟᱹᱦᱩ᱾ ᱛᱮᱦᱮᱧᱟᱜ ᱩᱛᱩ ᱱᱚᱣᱟ ᱫᱚ᱾